ᱡᱚᱦᱟᱨ ᱜᱮ᱾ ᱛᱚ ᱤᱧ ᱱᱚᱰᱮᱧ ᱦᱟᱲᱟᱢ ᱠᱟᱱᱟ, ᱦᱟᱲᱟᱢ ᱢᱟᱥᱴᱚᱨᱤᱧ ᱤᱫᱤ ᱠᱟᱜᱼᱟ᱾ ᱟᱨ ᱪᱮᱫ ᱤᱧ ᱢᱮᱱ ᱫᱟᱲᱮᱭᱟᱜᱼᱟ? ᱡᱚᱦᱟᱨ ᱜᱮ, ᱡᱚᱦᱟᱨ ᱪᱷᱟᱰᱟ ᱟᱨ ᱪᱮᱫ ᱦᱚᱸ ᱵᱟᱹᱧ ᱢᱮᱱ ᱫᱟᱲᱮᱭᱟᱜ ᱠᱟᱱᱟ᱾ ᱦᱟᱲᱟᱢ ᱢᱟᱥᱴᱚᱨᱤᱧ ᱤᱫᱤ ᱠᱟᱜᱼᱟ, ᱧᱮᱞ ᱵᱟᱲᱟ ᱠᱟᱫᱤᱧᱟ ᱯᱮ, ᱤᱧ ᱢᱟ ᱦᱤᱨᱳ ᱦᱟᱲᱟᱢ ᱢᱟᱥᱴᱚᱨ ᱠᱚ ᱮᱢ ᱠᱟᱣᱫᱤᱧᱟ᱾ ᱟᱹᱰᱤ ᱫᱩᱠᱤᱧ ᱵᱩᱡᱷᱟᱹᱣᱮᱫᱼᱟ᱾ ᱫᱩᱠᱤᱧ ᱵᱩᱡᱷᱟᱹᱣᱮᱫ ᱠᱷᱟᱹᱛᱤᱨ ᱱᱚᱰᱮᱧ ᱫᱩᱲᱩᱵ ᱛᱷᱤᱨ ᱠᱟᱱᱟ᱾ ᱮ ᱪᱷᱤᱸᱰᱟᱹᱲᱤ ᱢᱟᱹᱭᱡᱩ ᱡᱚᱛᱚ ᱵᱚᱨᱵᱟᱫ ᱪᱟᱵᱟ ᱠᱤᱫᱤᱧᱟ᱾ ᱟᱢ ᱫᱚ ᱮᱠᱥᱯᱨᱮᱥᱚᱱ᱾ ᱞᱟᱡᱟᱣ ᱞᱟᱡᱟᱣ ᱞᱟᱸᱫᱟᱭ ᱢᱮ, ᱠᱟᱹᱴᱩᱵ ᱢᱚᱪᱟ ᱨᱮ ᱠᱟᱹᱴᱩᱵ ᱵᱮᱱ ᱛᱟᱢ᱾ ᱦᱚᱞᱟ ᱞᱟᱹᱭ ᱢᱮ᱾ ᱚᱱᱠᱟ ᱠᱟᱛᱮ᱾ ᱡᱚᱦᱟᱨ ᱜᱮ, ᱱᱩᱭ ᱠᱮᱢᱨᱟ ᱥᱟᱶᱛᱮ ᱤᱧ ᱫᱚᱧ ᱡᱚᱦᱟᱨᱮᱜᱼᱟ᱾ ᱭᱟ, ᱛᱤᱱᱟᱹᱜ ᱫᱤᱱ ᱨᱮ ᱰᱩᱸᱵᱩᱜ ᱯᱟᱨᱚᱢ ᱦᱩᱭᱮᱱᱟ, ᱜᱤᱫᱽᱨᱟᱹ ᱵᱟᱠᱚ ᱥᱮᱴᱮᱨ ᱠᱟᱱᱟ᱾ ᱢᱤᱫ ᱫᱤᱱ ᱰᱩᱸᱵᱩᱜ ᱥᱚᱲᱟ ᱫᱤᱱ ᱠᱚ ᱟᱹᱣᱨᱤ ᱠᱚ ᱦᱤᱡᱩᱜ ᱜᱮᱭᱟ᱾ ᱦᱟᱯᱮᱧ ᱯᱷᱳᱱ ᱟᱠᱚ ᱜᱮ ᱩᱱᱠᱩ ᱫᱚ᱾ ᱦᱚᱸ ᱜᱚᱝᱠᱮ, ᱟᱫᱚ ᱜᱤᱫᱽᱨᱟᱹ ᱫᱚᱵᱤᱱ ᱟᱹᱜᱩ ᱦᱚᱴᱚ ᱠᱟᱭᱟ ᱥᱮ ᱵᱟᱝᱟ? ᱦᱳᱭ, ᱜᱤᱫᱽᱨᱟᱹ ᱫᱚᱵᱤᱱ ᱟᱹᱜᱩ ᱦᱚᱴᱚ ᱠᱟᱭᱟ᱾ ᱛᱤᱥᱚᱜ ᱰᱩᱸᱵᱩᱜ ᱯᱟᱨᱚᱢᱮᱱᱟ ᱟᱹᱵᱤᱱ ᱛᱮᱦᱮᱧ? ᱦᱚᱞᱟ ᱨᱮ ᱟᱹᱜᱩ ᱠᱟᱛᱷᱟ, ᱛᱮᱦᱮᱧ ᱵᱟᱹᱵᱤᱱ ᱟᱹᱜᱩ ᱠᱟᱫᱮᱭᱟ᱾ ᱪᱮᱫ? ᱦᱚᱴ ᱢᱮᱭᱟ᱾ ᱵᱟᱭ ᱧᱟᱢ ᱞᱮᱜᱼᱟ ᱮᱱᱛᱮ ᱵᱟᱭ᱾ ᱟᱲᱟᱜ ᱠᱟᱱᱟ᱾ ᱚᱱᱟᱜᱤᱧ ᱢᱮᱱᱟ ᱢᱮᱱᱛᱮ᱾ ᱵᱟᱝ, ᱢᱤᱫ ᱰᱚᱸᱰᱮᱠ ᱛᱷᱤᱨ ᱫᱚ ᱪᱮᱫ ᱦᱚᱸ ᱵᱟᱝ, ᱚᱱᱟ ᱫᱚ ᱟᱡᱟᱜ ᱨᱚᱲ ᱵᱩᱡᱷᱟᱹᱜᱼᱟ᱾ ᱡᱚᱦᱟᱨ ᱜᱮ, ᱠᱮᱢᱨᱟᱢᱮᱱ ᱠᱟᱱᱟᱢ ᱟᱢ ᱜᱮ᱾ ᱢᱤᱫ ᱫᱩᱢᱟᱹ ᱥᱚᱸᱰᱚ ᱠᱟᱹᱱᱟᱹᱧ ᱟᱢ ᱵᱟᱵᱟ᱾ ᱟᱸᱡᱚᱢ ᱢᱮ᱾ ᱦᱮᱭ᱾ ᱟᱸᱡᱚᱢ ᱢᱮ, ᱟᱢ ᱱᱚᱝᱠᱟ ᱯᱷᱟᱭᱱᱟᱞ ᱠᱟᱛᱷᱟ ᱞᱟᱹᱭᱟᱹᱧ ᱵᱤᱱ᱾ ᱦᱳᱭ, ᱦᱳᱭ, ᱦᱟᱱᱛᱮ ᱤᱫᱤ ᱯᱮ, ᱦᱟᱱᱛᱮ ᱜᱤᱫᱽᱨᱟᱹ ᱤᱫᱤ ᱛᱤᱥ ᱦᱚᱸ ᱵᱤᱱ ᱟᱹᱜᱩ ᱦᱚᱴᱚ ᱠᱟᱭᱟ, ᱰᱩᱸᱵᱩᱜ ᱩᱥᱛᱩᱢᱤ ᱯᱟᱨᱚᱢᱮᱱᱟ, 3 ᱢᱟᱦᱟ ᱦᱩᱭᱩᱜ ᱠᱟᱱᱟ᱾ ᱟᱹᱵᱤᱱ ᱦᱚᱞᱟ ᱨᱮ ᱦᱩᱱᱟᱹᱝ ᱜᱤᱫᱽᱨᱟᱹ ᱵᱤᱱ ᱟᱹᱜᱩᱭ ᱠᱟᱱᱟ, ᱛᱮᱦᱮᱧ ᱦᱚᱸ ᱵᱟᱹᱵᱤᱱ ᱥᱮᱴᱮᱨ ᱠᱟᱱᱟ᱾ ᱡᱩᱫᱤ ᱜᱤᱫᱽᱨᱟᱹ ᱵᱟᱹᱵᱤᱱ ᱟᱹᱜᱩ ᱦᱚᱴᱚ ᱠᱟᱭ ᱠᱟᱱᱟ ᱱᱟ, ᱛᱟᱦᱞᱮ ᱜᱮᱴ ᱨᱮ ᱟᱯᱟ ᱦᱚᱯᱚᱱᱤᱧ ᱟᱴᱟᱣ ᱠᱤᱱᱟ ᱱᱟ᱾ ᱢᱮᱱ ᱢᱮ, ᱟᱞᱮ ᱱᱤᱛᱚᱜ ᱰᱤᱥᱴᱨᱤᱠ, ᱢᱮᱱ ᱢᱮ, ᱱᱚᱣᱟ ᱟᱠᱚ ᱯᱟᱠᱚ ᱨᱮᱫᱚ ᱤᱧ ᱫᱚ ᱡᱚᱛᱚ ᱠᱚ ᱪᱤᱱᱦᱟᱹᱣ ᱠᱟᱹᱫᱤᱧᱟ᱾ ᱟᱯᱟ ᱦᱚᱯᱚᱱᱤᱧ ᱟᱴᱟᱣ ᱠᱤᱱᱟ, ᱜᱤᱫᱽᱨᱟᱹ ᱴᱤᱥᱤᱧ ᱮᱢᱟᱭᱟ᱾ ᱞᱟᱹᱭ ᱫᱚ ᱵᱟᱹᱵᱤᱱ ᱯᱟᱹᱛᱭᱟᱹᱜᱼᱟ, ᱵᱚᱲᱚᱧ ᱤᱧ ᱪᱮᱫ ᱞᱮᱠᱟ ᱯᱟᱲᱦᱟᱣ ᱠᱚᱧ ᱚᱱᱠᱟ ᱵᱩᱡᱷᱟᱹᱣ᱾ ᱢᱟ, ᱢᱟ᱾ ᱜᱤᱫᱽᱨᱟᱹ ᱟᱹᱜᱩ ᱨᱮᱱᱟᱜ ᱛᱟᱦᱮᱸᱫᱼᱟ᱾ ᱡᱩᱫᱤ ᱜᱤᱫᱽᱨᱟᱹ ᱵᱟᱹᱵᱤᱱ ᱟᱹᱜᱩᱭᱟ, ᱴᱤᱥᱤᱧ ᱮᱢᱟᱭᱟ ᱜᱤᱫᱽᱨᱟᱹ᱾ ᱜᱮᱴ ᱨᱮ ᱟᱯᱟ ᱦᱚᱯᱚᱱᱤᱧ ᱟᱴᱷᱟᱣ ᱠᱟᱹᱵᱤᱱᱟ᱾ ᱦᱚᱲ ᱠᱚ ᱞᱟᱹᱭᱟ, ᱤᱧ ᱚᱠᱟ ᱞᱮᱠᱟ ᱵᱚᱰᱚᱡ ᱤᱧ ᱧᱩᱭᱟ, ᱚᱱᱠᱟᱧ ᱯᱟᱲᱦᱟᱣ ᱠᱚᱣᱟ᱾ ᱟᱸᱡᱚᱢ ᱢᱮ᱾ ᱦᱳᱭ, ᱦᱳᱭ, ᱪᱮᱫ ᱦᱚᱸ ᱵᱟᱝ᱾ ᱩᱱᱤ ᱜᱮ ᱦᱩᱱᱟᱹᱝ ᱱᱤᱭᱟᱹ ᱫᱷᱟᱣ ᱢᱤᱫᱴᱟᱝ ᱜᱮ ᱴᱤᱢ ᱠᱷᱚᱱᱟᱜ ᱵᱤᱱ ᱟᱹᱜᱩ ᱛᱚᱨᱟᱭᱮ ᱠᱟᱱᱟ᱾ ᱚᱱᱟ ᱥᱤᱥᱤ ᱟᱹᱰᱤ ᱜᱟᱱ ᱡᱚᱢ ᱥᱟᱱᱟᱧ ᱠᱟᱱᱟ᱾ ᱥᱚᱨᱠᱟᱨ ᱪᱟᱹᱠᱨᱤ ᱠᱟᱛᱮ᱾ ᱟᱪᱪᱷᱟ, ᱟᱹᱵᱤᱱ ᱞᱟᱹᱭ ᱢᱮᱥᱮ, ᱱᱚᱰᱮᱱᱟᱜ ᱥᱤᱱ ᱧᱮᱞ ᱠᱟᱛᱮ ᱚᱠᱟ ᱞᱮᱠᱟ ᱵᱤᱱ ᱵᱩᱡᱷᱟᱹᱣᱮᱫᱼᱟ? ᱛᱤᱱᱟᱹᱜ ᱥᱟᱺᱜᱤᱧ ᱠᱷᱚᱱᱟᱜ ᱫᱚᱵᱤᱱ ᱦᱮᱡ ᱟᱠᱟᱱᱟ ᱱᱚᱣᱟ ᱥᱩᱴᱤᱝ ᱧᱮᱞ ᱞᱟᱹᱜᱤᱫ ᱫᱚ? ᱱᱚᱣᱟ ᱥᱩᱴᱤᱝ ᱧᱮᱞ ᱞᱟᱹᱜᱤᱫ ᱫᱚ ᱟᱹᱞᱤᱧ ᱫᱚᱞᱤᱧ ᱥᱮᱴᱮᱨ ᱟᱠᱟᱱᱟ ᱟᱹᱰᱤ ᱥᱟᱺᱜᱤᱧ ᱧᱚᱜ ᱠᱷᱚᱱᱟᱜ ᱜᱮ᱾ ᱟᱪᱪᱷᱟ, ᱟᱪᱪᱷᱟ᱾ ᱟᱨ ᱴᱟᱺᱰᱤ ᱡᱚᱝ ᱥᱮ ᱚᱠᱟ ᱛᱮᱵᱤᱱ ᱪᱟᱞᱟᱜ ᱠᱟᱱᱟ? ᱜᱟᱢᱪᱷᱟ ᱠᱚ ᱟᱹᱜᱩ ᱠᱟᱛᱮ? ᱡᱩᱫᱤ ᱢᱤᱫᱴᱤᱡ ᱟᱨᱟᱜ ᱥᱟᱹᱲᱤ ᱵᱤᱱ ᱟᱹᱜᱩ ᱦᱟᱛᱟᱲ ᱠᱮᱭᱟ, ᱟᱹᱞᱤᱧ ᱱᱚᱰᱮ ᱞᱤᱧ ᱡᱩᱛ ᱦᱟᱛᱟᱲ ᱠᱮᱭᱟ ᱩᱫᱽᱜᱟᱹᱢ ᱵᱚᱰᱚᱡ ᱦᱟᱺᱰᱤ᱾ ᱦᱳ ᱢᱟ ᱛᱚᱵᱮ ᱟᱹᱜᱩ ᱛᱚᱨᱟᱭ ᱵᱤᱱ᱾ ᱠᱟᱞᱚᱴ ᱫᱚ ᱵᱟᱝᱟ, ᱥᱟᱺᱰᱤ ᱜᱮ, ᱦᱟᱲᱟᱢ ᱧᱚᱜᱤᱡ᱾ ᱦᱳ ᱢᱟ᱾ ᱚᱱᱟ ᱞᱟᱹᱭ ᱛᱚᱨᱟᱭ ᱢᱮ, ᱥᱚᱨᱠᱟᱨ ᱪᱟᱹᱠᱨᱤ ᱠᱟᱛᱷᱟ ᱥᱮ᱾ ᱦᱳᱭ, ᱢᱟ, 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 ᱤᱫᱤ ᱢᱮ᱾ ᱟᱹᱰᱤ ᱴᱮᱱᱥᱚᱱ ᱚᱱᱟ ᱠᱷᱟᱹᱛᱤᱨ ᱤᱧ ᱵᱩᱡᱷᱟᱹᱣᱟ ᱜᱚᱢᱠᱮ᱾ ᱢᱟ ᱛᱚᱵᱮᱧ ᱫᱚᱦᱚᱭᱟ, ᱟᱹᱜᱩ ᱛᱚᱨᱟᱭ ᱵᱤᱱ, ᱦᱮᱸ, ᱟᱨᱟᱜ ᱥᱟᱺᱰᱤ᱾ ᱟᱞᱚ ᱯᱮ ᱞᱟᱸᱫᱟᱭᱟ᱾ ᱟᱞᱚᱢ ᱦᱤᱞᱟᱹᱜᱼᱟ᱾ ᱮᱠᱥᱚᱱ᱾ ᱦᱚᱸ, ᱢᱟ ᱛᱚᱵᱮᱧ ᱫᱚᱦᱚᱭᱮᱫᱼᱟ᱾ ᱮ ᱵᱚᱨᱡᱟᱛ ᱢᱟᱹᱭᱡᱩ, ᱥᱟᱹᱲᱤ ᱵᱟᱸᱫᱮ ᱢᱟᱢ ᱦᱤᱲᱤᱧ ᱠᱟᱫ᱾ ᱥᱟᱡᱟᱭ ᱠᱟᱱ ᱛᱟᱦᱮᱸ ᱠᱤᱪᱷᱩ᱾ ᱟᱫᱚ ᱭᱟ ᱦᱟᱴ ᱦᱩᱲᱟᱹ ᱵᱟᱠᱷᱟᱱ ᱴᱤᱲᱤ ᱨᱮᱜᱮ ᱞᱟᱝ ᱫᱩᱲᱩᱵᱼᱟ᱾ ᱢᱟ, ᱢᱟ, ᱨᱮᱰᱤ, ᱦᱮᱸ? ᱢᱮᱱᱟᱜ ᱢᱮᱭᱟ ᱥᱮ? ᱯᱷᱟᱥᱴ ᱠᱷᱚᱱ᱾ ᱞᱟᱡ ᱟᱞᱚᱢ᱾ ᱵᱟᱥ ᱚᱱᱠᱟ᱾ ᱦᱳᱭ᱾ ᱨᱮᱰᱤ, ᱦᱮᱸ? ᱟᱞᱚᱢ ᱦᱤᱞᱟᱹᱜᱼᱟ᱾ ᱨᱮᱰᱤ, ᱦᱮᱸ? ᱪᱚᱞᱚ᱾ ᱚ, ᱢᱟ ᱛᱚᱵᱮᱧ ᱫᱚᱦᱚᱭᱟ᱾ ᱮ ᱵᱚᱨᱡᱟᱛ ᱢᱟ ᱦᱤᱡᱩᱜᱼᱟ, ᱟᱢ ᱢᱟ ᱥᱟᱹᱲᱤ ᱵᱟᱸᱫᱮ ᱢᱟᱢ ᱦᱤᱲᱤᱧ ᱠᱮᱫ᱾ ᱚᱠᱟᱱ ᱠᱚ ᱫᱚ ᱚᱠᱟᱛᱮᱢ ᱦᱮᱡ ᱠᱟᱱᱟ? ᱚᱱᱟ ᱠᱟᱛᱷᱟ ᱛᱟᱯᱚᱨ ᱯᱟᱞᱮ ᱢᱟᱲᱟᱝ ᱢᱟ᱾ ᱦᱟᱯᱮ, ᱟᱞᱚ, ᱟᱞᱚ᱾ ᱯᱤᱭᱳᱱ ᱮ ᱛᱟᱦᱮᱸ ᱠᱟᱱᱟ ᱥᱮ ᱵᱟᱝᱟ ᱮᱠᱪᱩᱭᱮᱞᱤ? ᱢᱟ ᱫᱚ, ᱦᱮᱸ? ᱟᱢᱤᱡ ᱜᱤᱫᱽᱨᱟᱹ ᱡᱟᱦᱟᱸ ᱠᱟᱱ ᱜᱮ ᱵᱟᱝ᱾ ᱜᱚᱞᱤ, ᱵᱮᱨᱮᱫ ᱢᱮᱥᱮ, ᱵᱮᱨᱮᱫ ᱢᱮᱥᱮ᱾ ᱥᱮᱱᱚᱜ ᱚᱸᱰᱮ ᱫᱚᱦᱚ ᱠᱟᱜ ᱢᱮᱥᱮ᱾ ᱯᱤᱭᱳᱱ ᱮ ᱛᱟᱦᱮᱸ ᱠᱚᱜᱼᱟ ᱦᱟᱸᱜ, ᱜᱚᱞᱤ ᱥᱠᱩᱞ ᱨᱤᱱᱤᱡ ᱵᱩᱡᱷᱟᱹᱣ᱾ ᱜᱤᱫᱽᱨᱟᱹ ᱢᱟ ᱦᱚᱞᱟ ᱠᱷᱚᱱ ᱥᱠᱩᱞ ᱮ ᱦᱤᱡᱩᱜ ᱠᱟᱱᱟ, ᱵᱟᱭ ᱦᱮᱡ ᱞᱮᱱ ᱛᱟᱦᱮᱸᱫ, ᱟᱡ ᱠᱚ ᱠᱚᱨᱟᱣᱟ᱾ ᱟᱨ ᱭᱟ᱾ ᱭᱟ, ᱭᱟ᱾ ᱩᱴᱷᱟᱹᱜ ᱯᱮ ᱮᱸᱜᱟᱭ ᱯᱮ᱾ ᱪᱤᱠᱟᱹᱜ ᱠᱟᱱᱟ? ᱪᱮᱞᱮ, ᱫᱷᱩᱲᱤᱭᱮᱱᱟᱢ ᱥᱮ? ᱫᱷᱩᱲᱤᱭᱮᱱᱟᱢ ᱥᱮ ᱵᱮᱠᱟᱨ ᱛᱮ? ᱨᱮᱰᱤ, ᱦᱮᱸ? ᱟᱞᱚ ᱯᱮ ᱠᱟᱹᱵᱩᱜᱼᱟ ᱵᱟᱝ᱾ ᱢᱟᱨᱚ ᱟᱨ ᱱᱚᱛᱮ᱾ ᱨᱮᱰᱤ, ᱦᱮᱸ? ᱯᱨᱚᱛᱷᱚᱢ ᱫᱚ ᱟᱨ ᱱᱚᱝᱠᱟᱭ ᱢᱮ, ᱦᱳᱭ᱾ ᱥᱟᱨ, ᱱᱚᱢᱚᱥᱠᱟᱨ᱾ ᱦᱳᱭ᱾ ᱦᱳᱭ, ᱚᱱᱠᱟ ᱛᱮ ᱟᱢᱟᱜ᱾ ᱢᱮᱛᱟᱭ ᱵᱮᱥ ᱵᱮᱥ ᱵᱩᱡᱷᱟᱹᱣ ᱠᱟᱱᱟ ᱢᱟᱹᱭᱡᱩ, ᱟᱢ ᱫᱚ ᱥᱳᱢᱵᱟᱨ ᱦᱤᱞᱳᱜ ᱥᱮᱛᱟᱜ ᱦᱤᱡᱩᱜ ᱢᱮ᱾ ᱟᱫᱷᱟ ᱵᱚᱦᱚᱜ ᱢᱟᱢ ᱡᱚᱢ ᱪᱟᱵᱟ ᱦᱩᱭ ᱠᱮᱫ ᱛᱤᱧᱟ᱾ ᱤᱧ ᱦᱟᱸᱜ ᱢᱮᱱ ᱟᱠᱟᱫ ᱛᱮ ᱪᱚᱯᱚᱞ ᱧᱩᱨ ᱟᱠᱟᱫ ᱢᱮᱭᱟ, ᱵᱩᱡᱷᱟᱹᱣ᱾ ᱰᱟᱭᱞᱚᱜ ᱯᱩᱨᱟᱹ ᱠᱚᱱᱴᱤᱱᱤᱭᱩ ᱛᱟᱦᱮᱱᱟ, ᱵᱩᱡᱷᱟᱹᱣ ᱠᱮᱫᱟᱢ ᱥᱮ? ᱚᱱᱟ ᱢᱮᱱ ᱯᱩᱨᱟᱹᱣ ᱠᱟᱜ, ᱪᱚᱯᱚᱞ ᱧᱩᱨ ᱟᱠᱟᱫ ᱢᱮᱭᱟ, ᱵᱩᱡᱷᱟᱹᱣ᱾ ᱟᱭᱳ, ᱵᱩᱡᱷᱟᱹᱣ᱾ ᱟᱭᱳ, ᱦᱟᱱᱛᱮ ᱦᱟᱱᱛᱮ᱾ ᱱᱚᱢᱚᱥᱠᱟᱨ᱾ ᱟᱞᱚᱢ ᱢᱮᱱᱟ ᱡᱚᱦᱟᱨ ᱡᱚᱦᱟᱨ, ᱱᱤᱛ ᱜᱮᱞᱟᱝ ᱵᱟᱹᱭᱥᱟᱹᱣ ᱟᱢᱟ ᱯᱟᱦᱟᱨᱟ᱾ ᱦᱳᱭ, ᱢᱟ, ᱢᱟ᱾ ᱨᱮᱰᱤ, ᱦᱮᱸ? ᱮᱠᱥᱚᱱ᱾ ᱦᱚᱞᱟ ᱠᱷᱚᱱᱟᱜ ᱤᱧᱤᱡ ᱜᱤᱫᱽᱨᱟᱹ ᱦᱚᱸ ᱥᱠᱩᱞᱮ ᱦᱤᱡᱩᱜ ᱠᱟᱱᱟ, ᱜᱤᱫᱽᱨᱟᱹ ᱢᱟ ᱥᱟᱨ᱾ ᱦᱚᱞᱟ ᱠᱷᱚᱱ ᱥᱠᱩᱞᱮ ᱦᱤᱡᱩᱜ ᱠᱟᱱᱟ᱾ ᱦᱚᱸᱰᱟᱭ ᱤᱫᱤ ᱞᱟᱹᱜᱤᱫ ᱟᱡ ᱵᱟᱠᱷᱨᱟ ᱚᱱᱠᱟ ᱫᱚ ᱦᱳᱭ᱾ ᱦᱳᱭ᱾ ᱨᱮᱰᱤ, ᱦᱮᱸ? ᱪᱚᱞᱚ᱾ ᱤᱧᱤᱡ ᱜᱤᱫᱽᱨᱟᱹ ᱢᱟ ᱦᱚᱞᱟ ᱠᱷᱚᱱᱟᱜ ᱥᱠᱩᱞᱮ ᱪᱟᱞᱟᱜ ᱠᱟᱱᱟ᱾ ᱩᱱᱤ ᱵᱟᱠᱷᱨᱟ ᱦᱚᱸᱰᱟ ᱟᱹᱜᱩᱧ ᱦᱮᱡ ᱞᱮᱱᱟ᱾ ᱟᱞᱚᱢ ᱡᱚᱦᱟᱨ ᱡᱚᱦᱟᱨ ᱵᱟᱲᱟᱭᱟ, ᱮᱢᱟᱢᱟᱞᱟᱝ ᱦᱟᱸᱜ ᱰᱷᱟᱭ ᱰᱷᱟᱭ᱾ ᱦᱮᱡ᱾ ᱟᱞᱚᱢ ᱢᱮᱱᱟ ᱡᱚᱦᱟᱨ ᱡᱚᱦᱟᱨ, ᱵᱟᱹᱭᱥᱟᱹᱣ ᱢᱟᱞᱟᱝ ᱱᱤᱛ ᱜᱮ ᱯᱟᱦᱟᱨ᱾ ᱜᱤᱫᱽᱨᱟᱹ ᱢᱟ ᱦᱚᱞᱟ ᱠᱷᱚᱱ ᱥᱠᱩᱞᱮ ᱦᱤᱡᱩᱜ ᱠᱟᱱᱟ᱾ ᱡᱳᱨ ᱡᱳᱨ ᱦᱳᱭ᱾ ᱦᱤᱡᱩᱜ ᱠᱟᱱᱟᱭ, ᱦᱚᱞᱟ ᱠᱷᱚᱱ ᱤᱧᱤᱡ ᱜᱤᱫᱽᱨᱟᱹ ᱢᱟ ᱥᱠᱩᱞᱮ ᱦᱤᱡᱩᱜ ᱠᱟᱱᱟ᱾ ᱱᱚᱣᱟ ᱫᱚ ᱥᱠᱩᱞ ᱠᱟᱱᱟ᱾ ᱦᱳᱭ᱾ ᱦᱚᱞᱟ ᱠᱷᱚᱱᱟᱜ ᱤᱧᱤᱡ ᱜᱤᱫᱽᱨᱟᱹ ᱢᱟ ᱥᱠᱩᱞᱮ ᱦᱤᱡᱩᱜ ᱠᱟᱱᱟ᱾ ᱟᱡ ᱵᱟᱠᱷᱨᱟ ᱦᱚᱸᱰᱟ ᱤᱫᱤ ᱜᱤᱧ ᱦᱮᱡ ᱞᱮᱱᱟ᱾ ᱨᱮᱰᱤ ᱦᱳᱭ᱾ ᱟᱨ ᱫᱩᱲᱩᱵ ᱚᱱᱟ ᱫᱚ ᱵᱟᱝ ᱠᱟᱱᱟ᱾ ᱢᱟᱹᱱᱩ ᱠᱚ ᱮᱢ᱾ ᱨᱮᱰᱤ, ᱦᱮᱸ? ᱠᱮᱢᱮᱨᱟ᱾ ᱦᱚᱸᱰᱟ ᱤᱫᱤ ᱦᱮᱡ ᱮᱱᱟ᱾ ᱤᱫᱤ ᱢᱮᱱ ᱦᱚᱞᱟ ᱠᱷᱚᱱᱟᱜ school. I feel like I'm losing my mind. Is everybody in the world blind? Please, Lord, give me a sign, a sign. I feel like I'm losing my mind. Is everybody in the world blind? Please, Lord, give me a sign, a sign. I wanna be the greatest. Everybody on the fake shit. I look around and feel like everybody is the fakest. I make this every day and I'm impatient, hoping one day I blow up from the basement. Statement, the top is so vacant. I don't hear shit that I think is amazing. Waiting for my day when I'm playing sold out shows for 1,000 faces. Hey, give me that crown, get in my way and to be put down. It ain't your place, all this my town. If I want that shit, then I'll get it right now. I'm losing it, the noose it fits, some losing shit, a stupid myth. You choose to live or choose to dip, you choose to fight or lose your grip and lose a gift. Oh. I feel like I'm losing my mind. Is everybody in the world blind? Please, Lord, give me a sign, a sign. I feel like I'm losing my mind. Is everybody in the world blind? Please, Lord, give me a sign, a sign. Yeah, there's no mercy in this world, just hunger thirsty persons in different versions. Each new update, that shit worsens. Why? Pull back the curtain and you'll see the different vermin. We all have different burdens that all seem to cause disturbance. Yo, so do me a favor, don't treat me like a neighbor. Don't need the different flavors of your problems just to savor. I've got my own issues, I need a comb to get through. Don't need to groan with you, just go get your own tissue. I feel like I'm losing my mind. Is everybody in the world blind? Please, Lord, give me a sign, a sign. I feel like I'm losing my mind. Is everybody in the world blind? Please, Lord, give me a sign, a sign. ᱪᱟᱞᱟᱜᱼᱟ ᱚᱸᱰᱮ᱾